ᱦᱤᱲᱟᱹ, ᱦᱤᱲᱟᱹ, ᱱᱩᱭ ᱢᱮᱨᱚᱢ ᱚᱠᱟ ᱥᱮᱱᱮ ᱪᱟᱞᱟᱜ ᱠᱟᱱᱟ? ᱵᱟᱭ ᱟᱸᱡᱚᱢᱮᱜᱼᱟ᱾ ᱚᱱᱛᱮᱢ ᱪᱟᱞᱟᱜ ᱠᱟᱱᱟ ᱛᱚ ᱪᱟᱞᱟᱜ ᱢᱮ᱾ ᱫᱷᱤᱱᱟᱹᱝ ᱚᱲᱟᱜ ᱤᱫᱤ ᱠᱟᱛᱮ ᱡᱩᱫᱤ ᱵᱟᱞᱟᱝ ᱛᱚᱞ ᱠᱟᱛᱮ ᱵᱟᱞᱟᱝ ᱫᱟᱞ ᱠᱟᱜ ᱢᱮᱭᱟ, ᱟᱢ ᱴᱷᱤᱠᱟᱹᱧ ᱦᱟᱸᱜ ᱢᱮᱨᱚᱢ᱾ ᱱᱩᱭ ᱟᱨᱚ᱾ ᱦᱤᱲᱟᱹ᱾ ᱚᱠᱟ ᱥᱮᱱ ᱱᱩᱭ? ᱪᱮᱫ ᱤᱧ ᱢᱮᱛᱟᱢᱟ ᱟᱢ ᱰᱟᱝᱨᱟ ᱫᱚ? ᱮᱭ, ᱚᱱᱛᱮ ᱫᱚ ᱵᱟᱝᱟ, ᱚᱱᱛᱮ ᱫᱚ ᱵᱟᱝᱟ, ᱱᱟᱛᱮ, ᱱᱟᱛᱮ ᱦᱤᱡᱩᱜ ᱢᱮ᱾ ᱦᱤᱲᱟᱹ, ᱦᱤᱲᱟᱹ᱾ ᱤᱥ, ᱴᱮᱱᱥᱚᱱ ᱜᱮᱢ ᱵᱩᱡᱷᱟᱹᱣ ᱪᱟᱵᱟᱭᱟ᱾ ᱮ, ᱮ, ᱥᱩᱨᱟᱹᱭ, ᱟᱢ ᱜᱮ ᱵᱟ? ᱮ, ᱥᱚᱦᱟᱜᱤ, ᱥᱚᱦᱟᱜᱤ, ᱟᱢ ᱜᱮᱢ ᱫᱩᱲᱩᱵ ᱟᱠᱟᱱᱟ? ᱦᱳᱭ᱾ ᱮ, ᱥᱚᱦᱟᱜᱤ, ᱤᱧ ᱫᱩᱧ ᱵᱟᱲᱟᱭᱟ ᱢᱤᱛᱟᱭ ᱫᱩᱲᱩᱵ ᱟᱠᱟᱱᱟ᱾ ᱢᱤᱛᱟᱹ ᱞᱮᱠᱟᱧ ᱧᱮᱞ ᱠᱮᱫ ᱢᱮᱭᱟ ᱵᱩᱡᱷᱟᱹᱣ᱾ ᱥᱚᱦᱟᱜᱤ, ᱟᱢ ᱢᱟ ᱟᱹᱰᱤ ᱴᱟᱴᱠᱟ ᱜᱮ ᱫᱚ ᱚᱠᱟᱛᱮᱢ ᱦᱮᱡ ᱟᱠᱟᱱᱟ ᱱᱚᱛᱮ ᱫᱚ? ᱴᱟᱴᱠᱟ ᱜᱮ? ᱦᱳᱭ᱾ ᱢᱮᱨᱚᱢ ᱜᱩᱯᱤᱧ ᱦᱮᱡ ᱟᱠᱟᱱᱟ᱾ ᱢᱮᱨᱚᱢ ᱜᱩᱯᱤ? ᱛᱤᱥ ᱦᱚᱸ ᱵᱟᱹᱧ ᱧᱮᱞ ᱵᱟᱲᱟ ᱢᱮᱭᱟ ᱟᱢ᱾ ᱚᱱᱟ ᱠᱟᱛᱷᱟ ᱜᱮᱛᱚ ᱤᱧ ᱦᱚᱸ ᱠᱩᱞᱤ ᱥᱟᱱᱟᱧ ᱠᱟᱱᱟ᱾ ᱪᱮᱫ? ᱟᱢ ᱛᱤᱥᱮᱢ ᱦᱮᱡ ᱮᱱᱟ ᱟᱨ ᱰᱟᱹᱝᱨᱤ ᱫᱚ ᱛᱤᱥ ᱠᱷᱚᱱᱮᱢ ᱜᱩᱯᱤ ᱠᱚᱣᱟ? ᱚᱱᱟ ᱠᱟᱛᱷᱟ ᱥᱚᱦᱟᱜᱤ ᱵᱟᱰᱟᱭ ᱥᱟᱱᱟᱭᱮᱫ ᱢᱮᱭᱟ ᱵᱟ? ᱦᱳᱭ᱾ ᱤᱧ ᱫᱚ ᱪᱮᱫ ᱤᱧ ᱞᱟᱹᱭᱟ, ᱱᱚᱜᱼᱚᱭ ᱵᱟᱨᱥᱤᱧ ᱜᱟᱱ ᱦᱩᱭᱱᱟ ᱵᱟᱡᱟᱨ ᱠᱷᱚᱱᱤᱧ ᱦᱮᱡ ᱟᱠᱟᱱᱟ, ᱵᱩᱡᱷᱟᱹᱣ ᱥᱮ? ᱟᱫᱚ ᱮᱠᱡᱟᱢ ᱠᱚ ᱪᱟᱵᱟᱭᱮᱱ ᱛᱟᱞᱮᱭᱟ ᱥᱮ, ᱚᱱᱟ ᱠᱷᱟᱹᱛᱤᱨ ᱵᱟᱡᱟᱨ ᱠᱷᱚᱱ ᱵᱟᱨᱥᱤᱧ ᱜᱟᱱ ᱦᱩᱭᱱᱟᱧ ᱦᱮᱡ ᱟᱠᱟᱱᱟ᱾ ᱟᱫᱚ ᱛᱮᱦᱮᱧ ᱠᱟᱹᱴᱤᱡ ᱚᱲᱟᱜ ᱦᱚᱲ ᱠᱚ ᱟᱞᱮᱨᱮᱱ ᱠᱟᱹᱴᱤᱡ ᱚᱲᱟᱜ ᱠᱟᱹᱢᱤ ᱨᱮ ᱵᱮᱥᱛᱚ᱾ ᱟᱪᱪᱷᱟ᱾ ᱟᱫᱚ ᱰᱟᱹᱝᱨᱤ ᱤᱧ ᱫᱟᱭᱤᱛᱛᱚ ᱠᱚ ᱮᱢ ᱠᱟᱣᱫᱤᱧᱟ᱾ ᱟᱫᱚ ᱫᱩ ᱰᱟᱹᱝᱨᱤ ᱜᱩᱯᱤ ᱧᱚᱜ ᱠᱚᱢ᱾ ᱤᱧ ᱦᱚᱸ ᱵᱟᱢ ᱧᱮᱞᱮᱫ ᱠᱚᱣᱟ ᱩᱱᱠᱩ ᱢᱮᱨᱚᱢ ᱫᱟᱭᱤᱛᱛᱚ ᱠᱚ ᱮᱢ ᱠᱟᱣᱫᱤᱧᱟ, ᱛᱮᱦᱮᱧ ᱤᱧ ᱵᱟᱵᱟ ᱵᱟᱹᱱᱩᱜ ᱮᱭᱟ, ᱵᱟᱲᱟᱭ ᱠᱮᱜᱼᱟᱢ? ᱵᱟᱹᱱᱩᱜ ᱮᱭᱟ ᱵᱟ? ᱦᱳᱭ᱾ ᱚᱦ᱾ ᱟᱫᱚ ᱢᱤᱛᱟᱹᱧ ᱠᱟᱱᱟᱭ, "ᱛᱮᱦᱮᱧ ᱫᱚ ᱢᱮᱨᱚᱢ ᱦᱟᱸᱜ ᱟᱢ ᱜᱮ ᱤᱫᱤ ᱠᱚᱢᱮ᱾" ᱚᱦ, ᱚᱱᱟ ᱠᱷᱟᱹᱛᱤᱨ ᱵᱟᱠᱷᱟᱡ ᱤᱧᱤᱧ ᱵᱟᱲᱟᱭᱟ ᱟᱢ ᱵᱟᱵᱟᱭ ᱦᱮᱡ ᱵᱟᱲᱟᱜᱼᱟᱭ᱾ ᱦᱳᱭ᱾ ᱢᱮᱨᱚᱢ ᱜᱩᱯᱤ᱾ ᱢᱮᱱᱠᱷᱟᱱ ᱛᱮᱦᱮᱧ ᱟᱢᱮᱢ ᱦᱮᱡ ᱟᱠᱟᱱᱟ, ᱮᱱᱟᱝ ᱠᱷᱚᱡ ᱪᱟᱹᱨᱤᱛ ᱫᱩᱧ ᱪᱟᱹᱨᱤᱛᱮᱫ ᱢᱮᱭᱟ, ᱤᱧ ᱞᱟᱹᱭᱮᱫ ᱪᱮᱫ ᱪᱚ, ᱚᱠᱚᱭ ᱠᱩᱲᱤ ᱠᱟᱱᱟᱭ, ᱢᱤᱛᱟᱹ ᱞᱮᱠᱟᱢ ᱧᱮᱞᱚᱜ ᱠᱟᱱᱛᱮ, ᱟᱫᱚ ᱢᱤᱛᱟᱹ ᱥᱟᱞᱟᱜ ᱢᱟ ᱤᱧ ᱢᱟ ᱵᱟᱹᱧ ᱯᱚᱴᱟᱣ ᱫᱟᱲᱮᱭᱟᱜᱼᱟ᱾ ᱠᱟᱹᱴᱤᱡ ᱞᱤᱧ ᱠᱷᱟᱹᱯᱟᱹᱨᱤ ᱧᱚᱜ ᱞᱮᱱᱟ ᱛᱟᱞᱟᱨᱮ᱾ ᱟᱫᱚ ᱚᱱᱟ ᱠᱷᱟᱹᱛᱤᱨ ᱟᱫᱚ ᱚᱱᱠᱟᱛᱤᱧ ᱯᱟᱨᱚᱢᱚᱜ ᱠᱟᱱ ᱛᱟᱦᱮᱸᱫ, ᱮᱢ ᱦᱚᱦᱚᱣᱟᱫᱤᱧ ᱛᱮ ᱵᱟᱹᱧ ᱠᱚᱭᱚᱜ ᱠᱟᱜ ᱢᱮᱭᱟ, ᱵᱩᱡᱷᱟᱹᱣ᱾ ᱟᱹᱰᱤ ᱱᱟᱯᱟᱭᱮᱱᱟ, ᱟᱹᱰᱤ ᱱᱟᱯᱟᱭᱮᱱᱟ᱾ ᱥᱚᱦᱟᱜᱤ, ᱟᱹᱰᱤ ᱱᱟᱯᱟᱭᱮᱱᱟ᱾ No, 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 no. ᱥᱚᱦᱟᱜᱤ, ᱚᱱᱠᱟ ᱟᱞᱚᱢ ᱞᱟᱡᱟᱜᱼᱟ, ᱤᱧ ᱠᱷᱟᱹᱞᱤ ᱯᱟᱹᱪᱷᱞᱟᱹ ᱠᱟᱛᱷᱟ ᱜᱤᱧ ᱩᱭᱦᱟᱹᱨᱮᱫᱼᱟ᱾ ᱤᱧ ᱦᱚᱸᱛᱚ ᱚᱱᱟ ᱛᱮᱜᱤᱧ ᱩᱭᱦᱟᱹᱨ ᱚᱱᱟ ᱠᱷᱟᱹᱛᱤᱨ ᱮᱢ ᱞᱟᱸᱫᱟᱭᱮᱫᱼᱟ ᱟᱢ ᱦᱚᱸ᱾ ᱦᱟᱱᱮ ᱡᱮ ᱢᱟᱨᱮ ᱢᱟᱨᱮ ᱠᱟᱛᱷᱟ ᱩᱭᱦᱟᱹᱨ ᱢᱮ, ᱥᱮᱫᱟᱭ ᱠᱟᱛᱷᱟ, ᱜᱤᱫᱽᱨᱟᱹ ᱡᱚᱠᱷᱟᱜᱟᱜ ᱠᱟᱛᱷᱟ᱾ ᱦᱳᱭ ᱯᱟᱨᱟ, ᱚᱱᱟ ᱡᱚᱡᱚ ᱵᱩᱴᱟᱹ ᱨᱮ ᱡᱮ ᱫᱷᱟᱨᱮ ᱫᱷᱟᱨᱮ ᱛᱮᱞᱟᱝ ᱟᱹᱪᱩᱨᱚᱜ ᱠᱟᱱ ᱛᱟᱦᱮᱸᱫ᱾ ᱥᱟᱨᱟ ᱜᱷᱟᱹᱲᱤ ᱜᱮ ᱠᱷᱟᱹᱞᱤ ᱡᱚᱴᱟᱣ ᱨᱮᱜᱮ ᱞᱟᱝ ᱛᱟᱦᱮᱱ ᱠᱟᱱ ᱛᱟᱦᱮᱸᱫ᱾ ᱟᱢᱟᱜ ᱠᱩᱫᱟᱹᱣ ᱟᱹᱪᱩᱨ ᱨᱮᱜᱮᱢ ᱫᱚᱦᱚᱧ ᱠᱟᱱ ᱛᱟᱦᱮᱸᱫ᱾ ᱥᱟᱨᱟ ᱜᱷᱟᱹᱲᱤ ᱜᱮ᱾ ᱡᱟᱦᱟᱱᱟᱜ ᱜᱮᱢ ᱞᱟᱹᱭ ᱠᱮᱫ ᱥᱚᱦᱟᱜᱤ, ᱛᱮᱦᱮᱧᱤᱧ ᱧᱟᱢ ᱠᱟᱜ ᱢᱮᱭᱟ ᱟᱨᱤᱧ ᱧᱟᱢ ᱢᱮᱭᱟ ᱥᱮ ᱵᱟᱝᱟ, ᱢᱤᱫᱴᱟᱝ ᱠᱟᱛᱷᱟ ᱫᱚᱧ ᱞᱟᱹᱭ ᱩᱛᱟᱹᱨᱟᱢ ᱜᱮᱭᱟ᱾ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ ᱥᱚᱦᱟᱜᱤ, I love you. I love you? ᱦᱳᱭ᱾ ᱟᱹᱰᱤ ᱴᱟᱴᱠᱟ ᱜᱮᱛᱚ᱾ ᱟᱹᱰᱤ ᱴᱟᱴᱠᱟ, ᱪᱮᱫ ᱤᱧ ᱞᱟᱹᱭᱟᱢᱟ, ᱴᱟᱴᱠᱟ ᱫᱚ ᱵᱟᱝᱟ, ᱵᱩᱡᱷᱟᱹᱣ᱾ ᱢᱚᱱᱮ ᱵᱷᱤᱛᱤᱨ ᱨᱮᱫᱚ ᱟᱹᱰᱤ ᱫᱤᱱ ᱠᱷᱚᱡ ᱜᱤᱧ ᱵᱷᱟᱹᱵᱤ ᱠᱟᱜᱼᱟ, ᱚᱱᱮ ᱜᱤᱫᱽᱨᱟᱹ ᱡᱚᱠᱷᱟ ᱠᱷᱚᱡ ᱜᱮ᱾ ᱢᱮᱱᱠᱷᱟᱱ ᱟᱫᱚ ᱜᱤᱫᱽᱨᱟᱹ ᱡᱚᱠᱷᱟ ᱢᱟ ᱢᱚᱱᱮ ᱵᱟᱝ ᱠᱮᱴᱮᱡ ᱞᱮᱱᱟ, ᱟᱨ ᱡᱚᱠᱷᱚᱱ ᱠᱮᱴᱮᱡ ᱮᱱᱟ, ᱩᱱ ᱡᱚᱠᱷᱟ ᱛᱮᱢᱟ ᱤᱧ ᱢᱟ ᱵᱟᱡᱟᱨ ᱨᱮᱧ ᱪᱟᱞᱟᱣᱮᱱᱟ, ᱦᱟᱱᱛᱮ ᱨᱤᱧ ᱯᱟᱲᱦᱟᱣᱮᱱᱟ᱾ ᱟᱨ ᱧᱟᱢ ᱜᱮ ᱵᱟᱹᱧ ᱧᱟᱢ ᱞᱮᱫ ᱢᱮᱭᱟ, ᱟᱨ ᱚᱱᱟ ᱢᱚᱱᱮ ᱠᱟᱛᱷᱟ ᱵᱟᱹᱧ ᱞᱟᱹᱭ ᱥᱚᱫᱚᱨ ᱞᱮᱫᱼᱟ᱾ ᱛᱚ ᱛᱮᱦᱮᱧ ᱡᱚᱠᱷᱚᱱ ᱟᱢ ᱢᱮᱨᱚᱢ ᱜᱩᱯᱤᱢ ᱦᱮᱡ ᱟᱠᱟᱱᱟ ᱟᱨ ᱤᱧ ᱰᱟᱹᱝᱨᱤ ᱜᱩᱯᱤᱧ ᱦᱮᱡ ᱟᱠᱟᱱᱟ, ᱛᱮᱦᱮᱧ ᱞᱟᱝ ᱧᱮᱯᱮᱞ ᱟᱠᱟᱱ ᱨᱮ ᱛᱮᱦᱮᱧᱤᱧ ᱞᱟᱹᱭ ᱪᱷᱤᱸᱰᱟᱹᱣᱟᱢ ᱠᱟᱱᱟ, ᱟᱨ ᱵᱟᱫ ᱵᱟᱹᱠᱤ ᱫᱤᱱ ᱫᱚ ᱦᱟᱸᱜ ᱤᱧ ᱧᱟᱢ ᱢᱮᱭᱟ ᱥᱮ ᱵᱟᱝᱟ, ᱟᱨᱦᱚᱸᱧ ᱩᱴᱷᱟᱹᱜᱼᱟ ᱦᱟᱸᱜ, ᱵᱩᱡᱷᱟᱹᱣ᱾ ᱟᱫᱚ ᱵᱟᱫ ᱵᱟᱹᱠᱤ ᱫᱤᱱ ᱫᱚ ᱯᱷᱳᱱ ᱯᱷᱟᱱ ᱠᱚᱛᱮ ᱨᱚᱯᱚᱲ ᱦᱩᱭᱩᱜᱼᱟ᱾ ᱟᱨ ᱪᱮᱫ ᱮᱢ ᱢᱚᱱᱮᱭᱮᱫᱼᱟ, ᱪᱮᱫ ᱮᱢ ᱞᱟᱹᱭᱮᱫᱼᱟ, ᱞᱟᱹᱭ ᱩᱛᱟᱹᱨᱟᱹᱧ ᱢᱮ, ᱤᱧ ᱫᱚᱧ ᱞᱟᱹᱭ ᱪᱟᱵᱟ ᱠᱟᱜᱼᱟ᱾ ᱟᱢ ᱜᱮ ᱪᱮᱫ ᱮᱢ ᱞᱟᱹᱭᱮᱫᱼᱟ, ᱞᱟᱹᱭ ᱢᱮ᱾ ᱦᱳᱭ ᱥᱩᱨᱟᱹᱭ, ᱤᱧ ᱦᱚᱸ ᱥᱮ ᱜᱤᱫᱽᱨᱟᱹ ᱠᱷᱚᱱ ᱜᱮ ᱫᱚᱢᱮᱧ ᱠᱩᱥᱤᱭᱟᱢ᱾ ᱥᱟᱹᱨᱤ, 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 ᱥᱚᱦᱟᱜᱤ, ᱥᱟᱹᱨᱤ? ᱦᱳᱭ᱾ ᱟᱫᱚ ᱢᱮᱱ ᱜᱮ ᱵᱟᱹᱧ ᱫᱤᱞ ᱫᱟᱲᱮᱭᱟᱜᱼᱟ᱾ ᱪᱮᱫ ᱥᱚᱦᱟᱜᱤ ᱱᱚᱣᱟ ᱫᱚᱢ ᱞᱟᱹᱭᱮᱫᱼᱟ? ᱱᱩᱱᱟᱹᱜ ᱨᱟᱹᱥᱠᱟᱹᱧ ᱵᱩᱡᱷᱟᱹᱣ ᱠᱮᱜᱼᱟ, ᱠᱚᱲᱟᱢ ᱠᱚ ᱚᱥᱟᱨᱮᱱ ᱛᱤᱧᱟ᱾ ᱫᱤᱱ ᱜᱮ ᱠᱩᱠᱢᱩ ᱠᱚᱛᱮᱧ ᱧᱟᱢ ᱢᱮ ᱜᱮᱭᱟ, ᱵᱟᱲᱟᱭᱟᱢ ᱥᱮ? ᱦᱳᱭ᱾ ᱮ ᱥᱚᱦᱟᱜᱤ, ᱟᱹᱰᱤ ᱠᱩᱥᱤᱧ ᱵᱩᱡᱷᱟᱹᱣ ᱠᱮᱜᱼᱟ᱾ ᱰᱟᱹᱝᱨᱤ ᱤᱧᱤᱡ ᱦᱚᱸ ᱦᱟᱱᱮ ᱦᱟᱱᱛᱮ ᱩᱴᱷᱟᱹᱣ᱾ ᱢᱮᱨᱚᱢ, ᱦᱤᱰᱟᱹ᱾ ᱟᱢᱨᱮᱱ ᱦᱚᱸᱠᱚ ᱩᱴᱷᱟᱹᱜ ᱠᱟᱱᱟ᱾ ᱧᱮᱞ ᱢᱮᱥᱮ, ᱩᱴᱷᱟᱹᱜ ᱠᱟᱱᱟ ᱠᱚ᱾ ᱟᱨ ᱛᱮᱦᱮᱧ ᱫᱚ ᱤᱱᱟᱹᱜ ᱜᱮᱞᱟᱝ ᱵᱟᱠᱷᱟᱡ ᱨᱚᱯᱚᱲ ᱢᱟ ᱟᱹᱰᱤ ᱡᱳᱨ ᱜᱮ ᱨᱚᱯᱚᱲ ᱥᱟᱱᱟᱧ ᱠᱟᱱᱟ᱾ ᱜᱟᱯᱟ ᱦᱚᱸᱢ ᱦᱤᱡᱩᱜᱼᱟ ᱥᱮ? ᱜᱟᱯᱟ ᱫᱚ ᱵᱟᱹᱧ ᱦᱮᱡ ᱫᱟᱲᱮᱭᱟᱜᱼᱟ᱾ ᱜᱟᱯᱟ ᱵᱟᱢ ᱦᱤᱡᱩᱜᱼᱟ? ᱵᱟᱝᱟ᱾ ᱜᱟᱯᱟ ᱫᱚ ᱛᱚᱵᱮ ᱢᱮᱨᱚᱢ ᱫᱚ ᱵᱟᱠᱚ ᱡᱚᱢᱟ ᱜᱷᱟᱥ? ᱜᱷᱟᱥ ᱫᱚᱠᱚ ᱡᱚᱢᱟ, ᱢᱮᱱᱠᱷᱟᱱ ᱤᱧ ᱵᱟᱵᱟᱭ ᱦᱤᱡᱩᱜᱼᱟ ᱦᱟᱸᱜ᱾ ᱚ, ᱟᱢ ᱵᱟᱵᱟᱭ ᱦᱤᱡᱩᱜᱼᱟᱭ ᱵᱟ? ᱦᱳᱭ᱾ ᱟᱢ ᱫᱚ ᱚᱲᱟᱜ ᱨᱮᱜᱮᱢ ᱛᱟᱦᱮᱸ ᱠᱚᱜᱼᱟ? ᱦᱚᱸ, ᱤᱧ ᱫᱚ ᱚᱲᱟᱜ ᱨᱮᱜᱮᱧ ᱛᱟᱦᱮᱸ ᱠᱚᱜᱼᱟ᱾ ᱥᱟᱹᱨᱤ? ᱦᱳᱭ᱾ ᱴᱷᱤᱠ ᱜᱮᱭᱟ ᱛᱚᱵᱮ ᱫᱚ᱾ ᱴᱷᱤᱠ ᱜᱮᱭᱟ ᱛᱚ, ᱛᱮᱦᱮᱧ ᱫᱚ ᱜᱟᱯᱟ᱾ ᱢᱟ ᱴᱷᱤᱠ ᱜᱮᱭᱟ, ᱦᱮᱸ, ᱵᱟᱭ ᱵᱟᱭ᱾ ᱥᱚᱦᱟᱜᱤ ᱮᱠᱞᱟ ᱜᱮ ᱢᱮᱱᱟᱭᱟ, ᱟᱹᱰᱤ ᱪᱮᱦᱨᱟ ᱜᱮ ᱧᱮᱞᱚᱜ ᱠᱟᱱᱟᱭ᱾ ᱢᱩᱱᱜᱟᱹ ᱟᱲᱟᱜ ᱮ ᱦᱮᱴᱮᱡᱮᱜᱼᱟᱭ, ᱠᱚᱨᱦᱟᱭ ᱞᱟᱹᱜᱤᱫ ᱟᱭ ᱪᱮᱫ ᱪᱚᱝ᱾ ᱵᱟᱥᱠᱮ ᱫᱟᱠᱟ ᱥᱟᱞᱟᱜ ᱢᱩᱱᱜᱟᱹ ᱟᱲᱟᱜ ᱠᱚᱨᱦᱟ, ᱫᱚᱢᱮ ᱥᱤᱵᱤᱞ ᱵᱩᱡᱷᱟᱹᱜᱼᱟ᱾ ᱵᱟᱠᱷᱟᱡ ᱩᱛᱩ ᱠᱟᱹᱴᱤᱡ ᱛᱟᱞᱟᱝ ᱤᱧ ᱤᱫᱤ ᱛᱟᱨᱟᱭᱟ, ᱵᱟᱥᱠᱮ ᱫᱟᱠᱟ ᱥᱟᱞᱟᱜ ᱤᱧ ᱡᱚᱢᱟ᱾ ᱚᱠᱚᱭ ᱦᱚᱸ ᱵᱟᱹᱱᱩᱜ ᱠᱚᱣᱟ ᱚᱲᱟᱜ ᱨᱮ, ᱟᱡ ᱵᱟᱵᱟ ᱦᱚᱸ ᱢᱮᱨᱚᱢ ᱜᱩᱯᱤ ᱥᱮᱱ ᱟᱠᱟᱱᱟ᱾ ᱦᱟᱯᱮᱧ ᱪᱟᱞᱟᱣᱟᱭ ᱜᱮ, ᱯᱩᱨᱟᱹ ᱚᱱᱟ ᱢᱩᱱᱜᱟᱹ ᱟᱲᱟᱜ ᱫᱟᱨᱮ ᱵᱩᱴᱟᱹ ᱨᱮᱜᱮ ᱪᱟᱞᱟᱣ ᱠᱟᱛᱮ ᱫᱩᱞᱟᱹᱲ ᱠᱟᱛᱷᱟᱧ ᱨᱚᱯᱚᱲᱟ᱾ ᱪᱟᱞᱟᱣ ᱩᱛᱟᱹᱨ ᱞᱮᱱ ᱜᱤᱧ᱾ ᱦᱚᱞᱟ ᱨᱮ I love ᱭᱩᱧ ᱞᱟᱹᱭ ᱠᱟᱣᱫᱮᱭᱟ, ᱨᱮᱵᱮᱱ ᱩᱛᱟᱹᱨ ᱟᱠᱟᱱᱟᱭ᱾ ᱛᱮᱦᱮᱧ ᱫᱚ ᱦᱟᱹᱲᱩᱵ ᱩᱛᱟᱹᱨᱮᱭᱟᱹᱧ, ᱦᱟᱯᱮᱧ ᱪᱟᱞᱟᱣ ᱞᱮᱱ᱾ No, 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 no. ᱥᱩᱨᱟᱹᱭ, ᱟᱢ ᱜᱮ? ᱥᱚᱦᱟᱜᱤ, ᱪᱤᱞᱤ ᱜᱮᱨ ᱠᱮᱫ ᱢᱮᱛᱮ? ᱟᱢ ᱜᱮᱢ ᱦᱟᱹᱲᱩᱵᱟᱹᱧ ᱠᱟᱱᱟ? ᱦᱳᱭ, ᱤᱧ ᱜᱤᱧ ᱦᱟᱹᱲᱩᱵ ᱠᱮᱫ ᱢᱮᱭᱟ᱾ ᱟᱫᱚ ᱪᱤᱞᱤ ᱜᱮᱨ ᱠᱮᱫ ᱢᱮ ᱞᱮᱠᱟᱢ ᱫᱚᱱ ᱠᱮᱫ? ᱟᱫᱚᱢ ᱪᱚᱢᱠᱟᱣ ᱦᱚᱪᱚ ᱠᱤᱫᱤᱧ ᱫᱚ ᱵᱟᱹᱧ ᱫᱚᱱᱟ? ᱚ, ᱪᱚᱢᱠᱟᱣᱮᱱᱟᱢ ᱵᱟ᱾ ᱟᱢᱟᱜ ᱚᱱᱟ ᱪᱚᱢᱠᱟᱣ ᱟᱸᱡᱚᱢ ᱛᱮ ᱤᱧ ᱡᱮ ᱱᱚᱝᱠᱟᱧ ᱰᱨᱚᱯ ᱮᱱᱟ, 5 ᱱᱚᱢᱵᱚᱨ ᱯᱷᱩᱴᱵᱚᱞ ᱦᱚᱸ ᱚᱱᱠᱟ ᱫᱚ ᱵᱟᱝ ᱰᱨᱚᱯᱚᱜᱼᱟ, ᱵᱩᱡᱷᱟᱹᱣ? ᱱᱚᱰᱮ ᱫᱚ ᱪᱮᱫ ᱮᱢ ᱪᱤᱠᱟᱹᱭᱮᱫ ᱟᱢ ᱫᱚ? ᱪᱮᱫ ᱤᱧ ᱪᱤᱠᱟᱹᱭᱮᱫᱼᱟ? ᱦᱟᱹᱲᱩᱵ ᱧᱚᱜ ᱠᱮᱫ ᱢᱮ ᱫᱚᱧ, ᱵᱟᱢ ᱵᱩᱡᱷᱟᱹᱣ ᱞᱮᱫᱼᱟ? ᱚᱱᱟ ᱢᱟᱧ ᱵᱟᱲᱟᱭ ᱜᱮᱭᱟ, ᱢᱮᱱᱠᱷᱟᱱ ᱟᱞᱮ ᱚᱲᱟᱜ ᱫᱚ ᱪᱮᱫ ᱠᱷᱟᱹᱛᱤᱨᱮᱢ ᱦᱮᱡ ᱠᱟᱱᱟ? ᱪᱮᱫ ᱠᱷᱟᱹᱛᱤᱨᱤᱧ ᱦᱮᱡ ᱠᱟᱱᱟ? ᱦᱚᱞᱟᱢ ᱞᱟᱹᱭ ᱠᱮᱜᱼᱟ, ᱤᱧ ᱵᱟᱵᱟ ᱵᱟᱭ ᱛᱟᱦᱮᱱᱟᱭ, ᱢᱮᱨᱚᱢ ᱜᱩᱯᱤ ᱥᱮᱱᱚᱜᱼᱟᱭ, ᱚᱱᱟ ᱠᱷᱟᱹᱛᱤᱨ ᱤᱧᱤᱧ ᱦᱮᱡ ᱮᱱᱟ᱾ ᱦᱳᱭ, ᱪᱟᱞᱟᱣ ᱠᱟᱱᱟ ᱤᱧ ᱵᱟᱵᱟ ᱫᱚ᱾ ᱫᱩᱞᱟᱹᱲ ᱫᱩᱯᱞᱟᱹᱲ ᱵᱟᱠᱷᱨᱟᱧ ᱦᱮᱡ ᱮᱱᱟ, ᱟᱫᱚ ᱪᱮᱫ? ᱪᱮᱫ ᱤᱧ ᱢᱮᱛᱟᱢᱟ, ᱟᱢ ᱫᱚ ᱢᱟᱥᱮ ᱚᱠᱚᱭ ᱠᱚᱠᱚ ᱦᱮᱡ ᱧᱟᱢ ᱞᱟᱝᱟ ᱡᱩᱫᱤ ᱠᱚ ᱚᱫᱷᱟ ᱞᱟᱝᱟ᱾ ᱚᱠᱚᱭ ᱠᱚ ᱦᱤᱡᱩᱜᱼᱟ? ᱵᱟᱠᱚ ᱦᱤᱡᱩᱜᱼᱟ᱾ ᱟᱫᱚ ᱢᱮᱱᱴᱟᱞ ᱜᱮᱭᱟ ᱥᱮ ᱪᱮᱫ? ᱢᱮᱱᱴᱟᱞ, ᱢᱮᱱᱴᱟᱞ᱾ ᱪᱤᱠᱟᱹᱛᱮ, ᱪᱤᱠᱟᱹᱛᱮ? ᱪᱤᱠᱟᱹᱛᱮ? ᱦᱚᱞᱟ ᱜᱮ I love ᱭᱩᱢ ᱞᱟᱹᱭ ᱟᱫᱤᱧᱟ, ᱛᱮᱦᱮᱧ ᱜᱮᱢ ᱦᱟᱹᱲᱩᱵ ᱠᱤᱫᱤᱧᱟ, ᱟᱨ ᱜᱟᱯᱟ ᱪᱮᱫ ᱵᱟᱢ ᱪᱤᱠᱟᱹᱧᱟ ᱞᱟᱹᱭ ᱢᱮ? ᱟᱢ ᱥᱟᱞᱟᱜ ᱫᱩᱞᱟᱹᱲ ᱛᱮᱦᱚᱸ ᱵᱚᱛᱚᱨ ᱜᱤᱧ ᱵᱩᱡᱷᱟᱹᱣᱮᱫᱼᱟ ᱤᱧ ᱫᱚ᱾ ᱵᱟᱝᱟ, ᱵᱟᱝᱟ, ᱟᱸᱡᱚᱢ ᱢᱮ ᱥᱚᱦᱟᱜᱤ, ᱦᱚᱞᱟᱧ I love ᱭᱩ ᱠᱮᱫ ᱢᱮᱭᱟ, ᱵᱩᱡᱷᱟᱹᱣ? ᱟᱨ ᱛᱮᱦᱮᱧᱤᱧ ᱦᱟᱹᱲᱩᱵ ᱠᱮᱫ ᱢᱮᱭᱟ ᱢᱮᱱ ᱫᱚ, ᱟᱫᱚ ᱦᱚᱞᱟᱢ ᱨᱮᱵᱮᱱ ᱮᱱᱟ ᱥᱮ, ᱚᱱᱟ ᱠᱷᱟᱹᱛᱤᱨᱤᱧ ᱦᱟᱹᱲᱩᱵ ᱠᱮᱫ ᱢᱮᱭᱟ᱾ ᱚᱱᱟ ᱢᱮᱱᱛᱮ ᱦᱮᱡ ᱠᱟᱛᱮ ᱚᱲᱟᱜ ᱨᱮᱢ ᱦᱟᱹᱲᱩᱵ ᱤᱧᱟ ᱵᱟ? ᱛᱚ, ᱰᱟᱹᱦᱤ ᱥᱮᱫ ᱨᱮ ᱦᱟᱹᱲᱩᱵ ᱫᱚ ᱜᱟᱱ ᱠᱚᱜ ᱪᱚ᱾ ᱵᱟᱝᱟ᱾ ᱟᱫᱚ ᱪᱮᱫᱟᱜ ᱮᱢ ᱨᱟᱹᱜᱤᱜ ᱠᱟᱱᱟ? ᱤᱧ ᱫᱚ ᱟᱢ ᱥᱟᱞᱟᱜ ᱫᱩᱞᱟᱹᱲ ᱥᱮ ᱵᱚᱛᱚᱨ ᱵᱚᱛᱚᱨ ᱜᱤᱧ ᱵᱩᱡᱷᱟᱹᱣᱮᱫᱼᱟ᱾ ᱟᱨ ᱪᱮᱫ ᱠᱚᱢ ᱪᱤᱠᱟᱹᱧᱟ ᱤᱧ ᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱝᱟ, ᱵᱟᱝᱟ ᱥᱚᱦᱟᱜᱤ, ᱚᱱᱠᱟ ᱫᱚ ᱟᱞᱚᱢ ᱵᱚᱛᱚᱨᱚᱜᱼᱟ᱾ ᱟᱢᱮᱢ ᱵᱷᱟᱹᱵᱤᱭᱮᱫᱼᱟ ᱵᱷᱤᱞᱤᱭᱟᱱ ᱴᱟᱭᱤᱯ ᱦᱚᱲ ᱠᱟᱹᱱᱟᱹᱧ ᱵᱟ? ᱵᱟᱝᱟ, ᱵᱟᱝ, ᱮᱠᱫᱚᱢ ᱵᱷᱤᱞᱤᱭᱟᱱ ᱫᱚ ᱵᱟᱝᱟ, ᱵᱩᱡᱷᱟᱹᱣ ᱥᱮ? ᱤᱧ ᱫᱚ ᱦᱤᱨᱳ ᱴᱟᱭᱤᱯ ᱦᱚᱲ ᱜᱮ᱾ ᱪᱮᱫᱟᱜ ᱮᱢ ᱵᱚᱛᱚᱨᱚᱜ ᱠᱟᱱᱟ ᱢᱟᱥᱮ? ᱟᱫᱚ ᱮᱠᱞᱟᱧ ᱧᱮᱞ ᱠᱮᱫ ᱢᱮᱛᱮᱧ ᱦᱟᱹᱲᱩᱵ ᱜᱚᱫ ᱠᱮᱫ ᱢᱮᱭᱟ᱾ ᱟᱫᱚ ᱟᱞᱚᱢ ᱟᱹᱲᱤᱥᱚᱜᱼᱟ, ᱟᱞᱚᱢ ᱠᱟᱹᱦᱤᱥ ᱛᱟᱢᱟ ᱢᱚᱱᱮ᱾ ᱛᱷᱤᱨᱚᱜ ᱢᱮ, ᱟᱢᱟᱜ ᱞᱮᱠᱪᱟᱨ ᱫᱚ ᱟᱢ ᱴᱷᱮᱱ ᱜᱮ ᱫᱚᱦᱚ ᱠᱟᱜ ᱛᱟᱢ᱾ ᱤᱧ ᱫᱩᱧ ᱪᱟᱞᱟᱣ ᱮᱱ ᱜᱮ, ᱫᱟᱠᱟ ᱠᱚ ᱨᱮᱸᱜᱮᱡ ᱪᱟᱵᱟ ᱠᱤᱧᱟ, ᱢᱩᱱᱜᱟᱹ ᱟᱲᱟᱜ ᱛᱟᱱᱟᱜ ᱤᱧ ᱵᱷᱟᱡᱟ ᱡᱚᱝᱟ᱾ ᱢᱩᱱᱜᱟᱹ ᱟᱲᱟᱜ ᱮᱢ ᱵᱷᱟᱡᱟ ᱡᱚᱝᱟᱜᱼᱟ ᱵᱟ? ᱦᱳᱭ᱾ ᱦᱮᱸ᱾ ᱟᱫᱚᱢ ᱥᱮᱱ ᱩᱛᱟᱹᱨᱚᱜᱼᱟ? ᱟᱫᱚ ᱵᱟᱹᱧ ᱪᱟᱞᱟᱜᱼᱟ᱾ ᱮ, ᱥᱚᱦᱟᱜᱤ, ᱥᱚᱦᱟᱜᱤ᱾ ᱥᱚᱦᱟᱜᱤ ᱞᱟᱹᱭ ᱦᱚᱴᱚ ᱠᱮᱜᱼᱟᱭ, ᱢᱩᱱᱜᱟᱹ ᱟᱲᱟᱜ ᱮ ᱠᱚᱨᱦᱟ ᱡᱚᱝᱟᱜ ᱞᱟᱹᱜᱤᱫ ᱟᱭ᱾ ᱟᱹᱰᱤ ᱢᱟᱨᱟᱝ ᱛᱟᱠ ᱠᱟᱱᱟ ᱱᱚᱣᱟ ᱫᱚ᱾ ᱱᱚᱣᱟ ᱛᱟᱠ ᱡᱩᱫᱤᱧ ᱢᱤᱥ ᱩᱛᱟᱹᱨᱟ, ᱛᱚᱵᱮ ᱛᱤᱥ ᱨᱮᱦᱚᱸ ᱥᱚᱦᱟᱜᱤ ᱵᱟᱹᱧ ᱧᱟᱢ ᱡᱚᱝᱟᱜᱼᱟ᱾ ᱦᱟᱯᱮ, ᱱᱚᱜᱼᱚᱭ ᱱᱚᱣᱟ ᱥᱩᱡᱩᱜᱽ ᱨᱮᱜᱮ ᱪᱟᱞᱟᱣ ᱠᱟᱛᱮ ᱠᱟᱹᱴᱤᱡ ᱫᱩᱞᱟᱹᱲᱤᱧ ᱪᱟᱞ ᱧᱚᱜ ᱟᱭᱟ, ᱪᱮᱫᱟᱜ ᱥᱮ ᱮᱠᱞᱟ ᱜᱮ ᱢᱮᱱᱟᱭᱟ ᱚᱲᱟᱜ ᱨᱮ᱾ ᱱᱚᱝᱠᱟᱱ ᱛᱟᱠ ᱫᱚ ᱛᱤᱥ ᱨᱮᱦᱚᱸ ᱵᱟᱝ ᱦᱤᱡᱩᱜᱼᱟ᱾ ᱦᱟᱯᱮᱧ ᱪᱟᱞᱟᱣ ᱞᱮᱱ ᱜᱮ᱾ ᱮᱭᱟ, ᱠᱟᱴᱟ ᱠᱚ ᱫᱟᱵᱟᱭᱮᱱ ᱛᱤᱧᱟ ᱥᱮ ᱪᱮᱫ? ᱵᱟᱹᱧ ᱢᱟᱲᱟᱝ ᱫᱟᱲᱮᱭᱟᱜ ᱠᱟᱱ ᱫᱚ᱾ ᱤᱧ ᱪᱤᱠᱟᱹᱭᱮᱱᱟ? ᱚᱠᱟᱨᱮ ᱠᱟᱴᱟ ᱦᱚᱸᱛᱚ ᱵᱟᱝ ᱫᱟᱵᱟᱣ ᱟᱠᱟᱱ ᱛᱤᱧᱟ᱾ ᱭᱟ, ᱪᱮᱫᱟᱜ ᱵᱟᱹᱧ ᱢᱟᱲᱟᱝ ᱫᱟᱲᱮᱭᱟᱜ ᱠᱟᱱᱟ? ᱟᱢ ᱚᱠᱚᱭ ᱠᱟᱱᱟᱢ? ᱤᱧ ᱚᱠᱚᱭ ᱵᱟ? ᱦᱳᱭ᱾ ᱤᱧ ᱦᱚᱸ ᱚᱱᱟᱜᱮ ᱠᱩᱞᱤ ᱥᱟᱱᱟᱧ ᱠᱟᱱᱟ᱾ ᱟᱢ ᱵᱩᱲᱦᱤ ᱫᱚ ᱚᱠᱚᱭ ᱠᱟᱱᱟᱢ? ᱵᱩᱲᱦᱤ? ᱦᱮᱸ? ᱤᱧ ᱫᱚ ᱱᱚᱣᱟ ᱚᱲᱟᱜ ᱨᱤᱱᱤᱡ ᱢᱟᱹᱞᱤᱠ ᱠᱟᱹᱱᱟᱹᱧ᱾ ᱱᱚᱣᱟ ᱚᱲᱟᱜ ᱨᱤᱱᱤᱡ ᱢᱟᱹᱞᱤᱠ? ᱦᱳᱭ᱾ ᱱᱚᱣᱟ ᱚᱲᱟᱜ ᱨᱤᱱᱤᱡ ᱢᱟᱹᱞᱤᱠ, ᱩᱱᱤ ᱵᱩᱰᱷᱤ ᱢᱟᱭ ᱜᱚᱡ ᱟᱠᱟᱱᱟ᱾ ᱦᱮᱸ? ᱪᱮᱫ ᱮᱢ ᱞᱟᱹᱭ ᱠᱮᱜᱼᱟ? ᱜᱚᱡ ᱟᱠᱟᱱᱟᱭ? ᱦᱮᱸ? ᱵᱟᱢ ᱧᱮᱞ ᱧᱟᱢᱤᱧ ᱠᱟᱱᱟ ᱱᱚᱰᱮᱧ ᱛᱤᱸᱜᱩ ᱟᱠᱟᱱᱟ? ᱡᱤᱣᱤᱫ ᱜᱮᱭᱟᱢ ᱵᱟ? ᱦᱳᱭ᱾ ᱛᱚᱵᱮ ᱨᱚᱝ ᱤᱱᱯᱷᱚᱨᱢᱮᱥᱚᱱ ᱤᱧ ᱧᱟᱢ ᱠᱟᱜᱼᱟ᱾ ᱤᱧ ᱫᱩᱧ ᱵᱟᱲᱟᱭᱟ ᱱᱚᱣᱟ ᱚᱲᱟᱜ ᱨᱤᱱᱤᱡ ᱫᱚ ᱩᱱᱤ ᱵᱩᱲᱦᱤ ᱫᱚᱭ ᱜᱚᱡ ᱟᱠᱟᱱᱟ᱾ ᱱᱚᱣᱟ ᱚᱲᱟᱜ ᱨᱮᱫᱚ ᱠᱷᱟᱹᱞᱤ ᱥᱚᱦᱟᱜᱤ ᱟᱨ ᱟᱡ ᱵᱟᱵᱟ ᱠᱤᱱ ᱛᱟᱦᱮᱱ ᱠᱟᱱᱟ᱾ ᱟᱡ ᱵᱟᱵᱟ? ᱤᱧ ᱫᱚ ᱚᱠᱟᱛᱮᱢ ᱢᱚᱨᱚᱱ ᱠᱟᱹᱧ ᱠᱟᱱᱟ? ᱟᱢ ᱦᱚᱸ ᱦᱮᱱᱟᱢ ᱜᱮᱭᱟ ᱛᱚᱵᱮ ᱵᱟ᱾ ᱟᱫᱚ ᱟᱢ ᱢᱟᱲᱟᱝ ᱞᱟᱹᱭ ᱢᱮ, ᱚᱠᱚᱭ ᱠᱟᱱᱟᱢ? ᱤᱧ ᱚᱠᱚᱭ ᱠᱟᱹᱱᱟᱹᱧ? ᱦᱳᱭ᱾ ᱤᱧ ᱫᱚ ᱩᱱᱤ ᱨᱮᱱᱴᱟ ᱦᱚᱯᱚᱱ ᱥᱩᱨᱟᱹᱭ᱾ ᱨᱮᱱᱴᱟ ᱦᱚᱯᱚᱱ ᱥᱩᱨᱟᱹᱭ? ᱦᱳᱭ᱾ ᱩᱱᱤ ᱢᱟ ᱦᱚᱯᱚᱱ ᱦᱚᱯᱚᱱ ᱨᱮᱠᱚ ᱤᱫᱤ ᱞᱮᱫᱮ ᱫᱚ ᱵᱟᱦᱨᱮ ᱛᱮ᱾ ᱵᱟᱡᱟᱨ ᱫᱤᱥᱚᱢ ᱵᱟ? ᱦᱳᱭ᱾ ᱦᱳᱭ, ᱵᱟᱡᱟᱨ ᱫᱤᱥᱚᱢ ᱨᱮᱜᱤᱧ ᱛᱟᱦᱮᱱ ᱠᱟᱱᱟ᱾ ᱟᱫᱚ ᱯᱮ ᱫᱤᱱ ᱜᱟᱱ ᱦᱩᱭᱱᱟ ᱟᱹᱛᱩ ᱛᱤᱧ ᱦᱮᱡ ᱟᱠᱟᱱᱟ᱾ ᱟᱫᱚ ᱱᱚᱰᱮ ᱟᱞᱮ ᱚᱲᱟᱜ ᱨᱮᱫᱚ ᱪᱮᱫ ᱮᱢ ᱪᱤᱠᱟᱹᱭᱮᱫᱼᱟ? ᱟᱫᱚ ᱩᱱ ᱥᱮᱫᱟᱭ ᱢᱟ ᱥᱚᱦᱟᱜᱤ ᱛᱤᱞᱤᱧ ᱜᱤᱫᱽᱨᱟᱹ ᱡᱚᱠᱷᱟ ᱟᱹᱰᱤ ᱡᱳᱨ ᱞᱤᱧ ᱜᱟᱛᱮᱜ ᱛᱟᱦᱮᱸᱜᱼᱟ᱾ ᱟᱫᱚ ᱚᱱᱟ ᱜᱟᱛᱮ ᱚᱠᱛᱚ ᱨᱮᱱᱟᱜ ᱚᱱᱟ ᱠᱚᱜᱮᱧ ᱩᱭᱦᱟᱹᱨᱟᱭ ᱠᱟᱱᱟ᱾ ᱩᱭᱦᱟᱹᱨᱟᱭ ᱠᱟᱱᱟᱢ, ᱩᱭᱦᱟᱹᱨᱟᱭ ᱠᱟᱱᱟᱢ ᱚᱱᱟ ᱠᱚᱜᱮ ᱵᱟᱝ? ᱦᱳᱭ, ᱦᱳᱭ᱾ ᱩᱱᱤ ᱫᱚ ᱟᱞᱮᱭᱤᱡ ᱫᱚ ᱡᱩᱣᱟᱹᱱ ᱮᱱᱟᱭ ᱥᱚᱦᱟᱜᱤ ᱫᱚ᱾ ᱡᱩᱣᱟᱹᱱ ᱟᱠᱟᱱᱟ? ᱡᱩᱣᱟᱹᱱ ᱵᱮᱲᱟ ᱨᱮ ᱚᱱᱟ ᱜᱤᱫᱽᱨᱟᱹ ᱠᱟᱛᱷᱟᱢ ᱩᱭᱦᱟᱹᱨᱟᱭ ᱠᱟᱱᱟ, ᱦᱟᱱᱟ ᱠᱟᱛᱷᱟ ᱵᱟᱝ? ᱦᱟᱱᱟ ᱠᱟᱛᱷᱟ? ᱦᱳᱭ᱾ ᱚᱠᱟ ᱠᱟᱛᱷᱟ ᱢᱟᱥᱮ? ᱦᱟᱱᱟ ᱠᱟᱛᱷᱟ᱾ ᱦᱟᱱᱟ ᱠᱟᱛᱷᱟ ᱵᱟᱝ? ᱦᱳᱭ᱾ ᱵᱟᱝ, ᱵᱟᱝᱟ᱾ ᱚᱱᱠᱟᱱ ᱠᱟᱛᱷᱟ ᱫᱚ ᱵᱟᱝ᱾